ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱰᱚᱢᱟᱱ ᱦᱟᱸᱥᱫᱟᱜ ᱚᱞ ᱥᱟᱱᱟ ᱚᱱᱚᱬᱦᱮ ᱠᱷᱚᱱ ᱠᱚᱥᱪᱮᱱ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱡᱟᱱᱟᱢ ᱫᱤᱥᱚᱢ ᱨᱤᱱ ᱵᱟᱹᱭᱨᱤᱧ ᱛᱩᱧ ᱯᱟᱨᱚᱢ ᱠᱚ, ᱛᱤᱧ ᱯᱟᱨᱚᱢ ᱠᱚ, ᱛᱩᱞ ᱯᱟᱨᱚᱢ ᱠᱚ ᱥᱮ ᱞᱟᱜᱟ ᱯᱟᱨᱚᱢ ᱠᱚ? ᱛᱮᱞᱟ, ᱛᱤᱧ ᱯᱟᱨᱚᱢ ᱠᱚ᱾ ᱫᱚᱥᱟᱨᱟᱜ ᱠᱩᱠᱞᱤ, ᱟᱱᱮᱭᱟᱱᱟᱜ ᱫᱚᱨᱭᱟ, ᱪᱮᱦᱮᱞ ᱪᱮᱯᱮᱞ, ᱧᱟᱢᱟᱫ ᱜᱮ, ᱞᱮ ᱞᱮᱸᱜᱮᱫ, ᱵᱚᱛᱚᱨ ᱜᱮ᱾ ᱛᱮᱞᱟ, ᱞᱮ ᱞᱮᱸᱜᱮᱫ᱾ ᱚᱱᱚᱬᱦᱤᱭᱟᱹ ᱚᱠᱚᱭᱟᱜ ᱫᱤᱞᱮ ᱧᱟᱢ ᱮᱫᱟ? ᱢᱚᱬᱮ ᱠᱚ, ᱞᱤᱴᱟᱹ, ᱢᱟᱨᱟᱝ ᱵᱩᱨᱩ, ᱡᱟᱦᱮᱨ ᱟᱭᱳ᱾ ᱛᱮᱞᱟ, ᱡᱟᱦᱮᱨ ᱟᱭᱳᱣᱟᱜ ᱫᱤᱞᱮ ᱧᱟᱢ ᱮᱫᱟ᱾ ᱟᱢᱟᱜ ᱠᱚᱲᱟᱢ ᱢᱟᱭᱟᱢ ᱛᱮ ᱪᱮᱯᱮᱡ ᱪᱮᱯᱮᱡ ᱛᱤᱧ ᱦᱟᱨᱟᱜ, ᱟ, ᱠᱟᱱ, ᱜᱮ ᱥᱮ ᱟᱫᱚ? ᱛᱮᱞᱟ, ᱜᱮ᱾ ᱫᱷᱩᱛᱤᱜ ᱠᱟᱹᱱᱟᱹᱧ ᱫᱩᱞᱟᱹᱲ ᱟᱭᱳ, ᱫᱟᱹᱦᱲᱤᱜ ᱠᱟᱹᱱᱟᱹᱧ ᱵᱚᱦᱚᱜ, ᱨᱮᱭᱚ, ᱫᱚᱭᱚ, ᱟᱭᱳ ᱥᱮ ᱢᱟᱭᱚ? ᱛᱮᱞᱟ, ᱫᱚᱭᱚ᱾ ᱚᱱᱚᱬᱦᱤᱭᱟᱹᱣᱟᱜ ᱫᱤᱥᱚᱢ ᱟᱨ ᱟᱭᱟᱜ ᱡᱟᱱᱟᱢ ᱫᱤᱥᱚᱢ ᱫᱚ ᱚᱠᱟ? ᱚᱱᱟ ᱜᱮ, ᱱᱚᱣᱟ ᱜᱮ, ᱤᱱᱟᱹ ᱜᱮ ᱥᱮ ᱦᱟᱱᱟ ᱜᱮ? ᱛᱮᱞᱟ, ᱚᱱᱟ ᱜᱮ᱾ ᱚᱱᱚᱬᱦᱤᱭᱟᱹᱣᱟᱜ ᱥᱟᱱᱟ ᱫᱚ ᱵᱟᱹᱭᱨᱤ ᱠᱚ ᱞᱟᱜᱟ, ᱵᱟᱹᱭᱨᱤ ᱥᱟᱶ ᱛᱟᱯᱟᱢ, ᱫᱤᱥᱚᱢ ᱨᱩᱠᱷᱤᱭᱟᱹ, ᱵᱟᱹᱭᱨᱤ ᱠᱚ ᱛᱤᱧ᱾ ᱛᱮᱞᱟ, ᱵᱟᱹᱭᱨᱤ ᱠᱚ ᱛᱤᱧ᱾ ᱱᱮᱠᱥᱴ ᱠᱚᱥᱪᱮᱱ, ᱫᱩᱞᱟᱹᱲ ᱟᱭᱳ ᱫᱚ ᱚᱠᱚᱭ? ᱫᱷᱟᱹᱨᱛᱤ ᱟᱭᱳ, ᱡᱟᱱᱟᱢ ᱟᱭᱳ, ᱡᱟᱦᱮᱨ ᱟᱭᱳ ᱥᱮ ᱫᱤᱥᱚᱢ ᱟᱭᱳ? ᱛᱮᱞᱟ, ᱡᱟᱱᱟᱢ ᱟᱭᱳ᱾ ᱚᱱᱚᱬᱦᱤᱭᱟᱹ ᱛᱷᱩᱢ ᱫᱚ ᱚᱠᱚᱭ ᱴᱷᱮᱱ ᱠᱚ ᱠᱚᱭ ᱡᱚᱝ ᱠᱟᱱᱟ? ᱞᱤᱴᱟᱹ ᱴᱷᱮᱱ, ᱢᱚᱬᱮ ᱠᱚ ᱴᱷᱮᱱ, ᱡᱟᱦᱮᱨ ᱮᱨᱟ ᱴᱷᱮᱱ, ᱫᱩᱞᱟᱹᱲ ᱟᱭᱳ ᱴᱷᱮᱱ᱾ ᱛᱮᱞᱟ, ᱫᱩᱞᱟᱹᱲ ᱟᱭᱳ ᱴᱷᱮᱱ᱾ ᱠᱩᱠᱞᱤ, ᱛᱷᱩᱢᱟᱹᱧ ᱢᱮ, ᱤᱧ ᱫᱚᱧ ᱥᱮᱱᱚᱜ ᱠᱟᱱ᱾ ᱛᱮᱞᱟ, ᱞᱟᱹᱲᱦᱟᱹᱭ ᱴᱟᱺᱰᱤ ᱛᱮ, ᱫᱤᱥᱚᱢ ᱨᱩᱠᱷᱤᱭᱟᱹ ᱛᱮ, ᱵᱟᱹᱭᱨᱤ ᱛᱟᱞᱟᱛᱮ ᱥᱮ ᱡᱤᱣᱤ ᱟᱞᱟᱭ ᱠᱟᱛᱮ? ᱛᱮᱞᱟ, ᱵᱟᱹᱭᱨᱤ ᱛᱟᱞᱟᱛᱮ᱾ ᱤᱱᱟᱹ ᱛᱟᱭᱚᱢ ᱥᱟᱱᱟ ᱚᱱᱚᱬᱦᱮ ᱨᱮ ᱚᱱᱚᱬᱦᱤᱭᱟᱹ ᱫᱚ ᱚᱠᱟ ᱵᱤᱫᱟᱹᱞ ᱨᱮᱭᱟᱜ ᱥᱟᱱᱟᱭ ᱚᱞ ᱟᱠᱟᱫᱟ? ᱛᱮᱞᱟ, ᱚᱱᱚᱬᱦᱤᱭᱟᱹᱣᱟᱜ ᱱᱚᱣᱟ ᱥᱟᱱᱟ ᱫᱚ ᱱᱚᱣᱟ ᱫᱤᱥᱚᱢ ᱫᱚ ᱟᱹᱣᱨᱤ ᱯᱷᱩᱨᱜᱟᱹᱞ ᱥᱟᱦᱮᱵᱽ ᱠᱚᱣᱟᱜ ᱜᱚᱵᱚᱞ ᱨᱮ ᱛᱟᱦᱮᱸ ᱠᱟᱱ ᱫᱚ ᱩᱢᱤᱱ ᱵᱤᱫᱟᱹᱞ ᱨᱮᱭᱟᱜ ᱥᱟᱱᱟ ᱛᱟᱭ ᱮ ᱚᱞ ᱟᱠᱟᱫᱟ᱾ ᱚᱱᱚᱬᱦᱤᱭᱟᱹ ᱵᱟᱹᱭᱨᱤ ᱠᱚᱫᱚ ᱚᱠᱟ ᱥᱮᱫ ᱮ ᱞᱟᱜᱟ ᱯᱟᱨᱚᱢ ᱠᱚᱣᱟ? ᱛᱮᱞᱟ, ᱦᱟᱱᱮ ᱧᱮᱞᱚᱜ ᱫᱚ ᱩᱥᱩᱞ ᱵᱩᱨᱩ ᱟᱨ ᱫᱚᱨᱭᱟ ᱞᱮ ᱞᱮᱸᱜᱮᱫ, ᱚᱱᱟ ᱠᱚ ᱯᱟᱨᱚᱢ ᱠᱟᱛᱮ ᱢᱩᱪᱟᱹᱫ ᱫᱷᱟᱹᱵᱤᱡ ᱢᱮᱱᱮᱠ ᱵᱟᱹᱭᱨᱤ ᱠᱚᱫᱚ ᱚᱱᱛᱮ ᱠᱷᱚᱱ ᱜᱮᱠᱚ ᱦᱮᱡ ᱟᱠᱟᱱᱟ᱾ ᱩᱱᱠᱩ ᱠᱚ ᱠᱩᱫᱟᱹᱣ ᱨᱩᱣᱟᱹᱲ ᱦᱚᱴᱚ ᱠᱟᱠᱚ ᱜᱮ ᱞᱟᱜᱟ ᱯᱟᱨᱚᱢ ᱦᱚᱴᱚ ᱠᱟᱠᱚ ᱫᱚ, ᱚᱱᱛᱮ ᱜᱮᱭ ᱞᱟᱜᱟ ᱯᱟᱨᱚᱢ ᱠᱚᱣᱟ᱾ ᱵᱟᱹᱭᱨᱤ ᱠᱚᱫᱚ ᱚᱠᱚᱭ ᱨᱮᱱ ᱠᱟᱱᱟ ᱠᱚ? ᱚᱱᱚᱬᱦᱤᱭᱟᱹ ᱫᱚ ᱪᱮᱫᱟᱜ ᱮ ᱞᱟᱜᱟ ᱯᱟᱨᱚᱢ ᱠᱚᱣᱟ? ᱛᱮᱞᱟ, ᱵᱟᱹᱭᱨᱤ ᱠᱚᱫᱚ ᱡᱟᱱᱟᱢ ᱫᱤᱥᱚᱢ ᱨᱮᱱ ᱜᱮ ᱠᱟᱱᱟ ᱠᱚ᱾ ᱚᱱᱚᱬᱦᱤᱭᱟᱹᱣᱟᱜ ᱡᱟᱱᱟᱢ ᱫᱤᱥᱚᱢ ᱦᱚᱸ ᱚᱱᱟ ᱜᱮ᱾ ᱚᱱᱟ ᱫᱚ ᱚᱱᱚᱬᱦᱤᱭᱟᱹᱣᱟᱜ ᱫᱤᱥᱚᱢ, ᱚᱱᱟᱛᱮ ᱟᱭᱟᱜ ᱫᱤᱥᱚᱢ ᱠᱷᱚᱱ ᱵᱟᱹᱭᱨᱤ ᱠᱚᱭ ᱞᱟᱜᱟ ᱯᱟᱨᱚᱢ ᱠᱚᱣᱟ᱾ ᱱᱮᱠᱥᱴ ᱠᱚᱥᱪᱮᱱ, ᱵᱟᱹᱭᱨᱤ ᱠᱚ ᱞᱟᱜᱟ ᱯᱟᱨᱚᱢ ᱞᱟᱹᱜᱤᱫ ᱚᱱᱚᱬᱦᱤᱭᱟᱹ ᱫᱚ ᱪᱮᱫ ᱞᱮᱠᱟᱭ ᱥᱟᱹᱛ ᱥᱟᱯᱲᱟᱜ ᱠᱟᱱᱟ? ᱛᱮᱞᱟ, ᱵᱟᱹᱭᱨᱤ ᱠᱚ ᱛᱟᱞᱟᱛᱮ ᱞᱟᱹᱲᱦᱟᱹᱭ ᱴᱟᱺᱰᱤ ᱥᱮᱱᱚᱜ ᱞᱟᱹᱜᱤᱫ ᱫᱷᱩᱛᱤᱜ ᱠᱟᱱᱟᱭ ᱟᱨ ᱫᱟᱹᱦᱲᱤᱜ ᱠᱟᱱᱟᱭ᱾ ᱟᱭᱳ ᱴᱷᱮᱱ ᱛᱷᱩᱢ ᱮ ᱠᱷᱚᱡᱚᱜ ᱠᱟᱱᱟ ᱟᱨ ᱟᱜᱼᱥᱟᱨ ᱠᱟᱹᱯᱤ ᱛᱟᱲᱣᱟᱨᱤ ᱫᱚ ᱟᱭᱳ ᱴᱷᱮᱱ ᱜᱮ ᱠᱷᱚᱭᱮᱫᱟᱭ, ᱚᱱᱠᱟᱭ ᱥᱟᱹᱛ ᱥᱟᱯᱲᱟᱜ ᱠᱟᱱᱟ᱾ ᱤᱱᱟᱹ ᱛᱟᱭᱚᱢ, ᱟᱢᱟᱜ ᱠᱚᱲᱟᱢ ᱢᱟᱭᱟᱢ ᱛᱮ ᱪᱮᱯᱮᱡ ᱪᱮᱯᱮᱡ ᱛᱤᱧ ᱦᱟᱨᱟᱜ ᱜᱮ᱾ ᱱᱚᱣᱟ ᱠᱩᱠᱞᱤ ᱛᱟᱞᱟᱛᱮ ᱚᱱᱚᱬᱦᱤᱭᱟᱹ ᱪᱮᱫ ᱮ ᱢᱮᱱ ᱮᱫᱟ, ᱟᱢᱟᱜ ᱵᱩᱡᱷᱟᱹᱣ ᱛᱮ ᱚᱞ ᱢᱮ᱾ ᱛᱮᱞᱟ, ᱢᱟᱹᱱᱢᱤ ᱦᱚᱯᱚᱱ ᱠᱚᱫᱚ ᱮᱸᱜᱟᱛᱟᱜ ᱠᱚᱲᱟᱢ ᱛᱚᱣᱟ ᱛᱮᱜᱮ ᱠᱚ ᱦᱟᱨᱟᱜᱼᱟ᱾ ᱮᱸᱜᱟᱛ ᱦᱚᱸ ᱦᱚᱯᱚᱱ ᱠᱚᱫᱚ ᱛᱚᱣᱟ ᱛᱮᱜᱮ ᱠᱚ ᱦᱟᱨᱟ ᱠᱚᱣᱟ, ᱢᱟᱭᱟᱢ ᱛᱮᱫᱚ ᱵᱟᱝ ᱠᱚ ᱦᱟᱨᱟ ᱠᱚᱣᱟ᱾ ᱱᱚᱰᱮ ᱫᱚ ᱚᱱᱚᱬᱦᱤᱭᱟᱹᱭ ᱢᱮᱱ ᱮᱫᱟ, ᱟᱢᱟᱜ ᱠᱚᱲᱟᱢ ᱢᱟᱭᱟᱢ ᱛᱮ ᱪᱮᱯᱮᱡ ᱪᱮᱯᱮᱡ ᱛᱤᱧ ᱦᱟᱨᱟᱜ ᱜᱮ, ᱢᱮᱱᱫᱚ ᱟᱢᱟᱜ ᱠᱚᱲᱟᱢ ᱢᱟᱭᱟᱢ ᱛᱮᱧ ᱦᱟᱨᱟᱜ ᱜᱮ᱾ ᱟᱢᱟᱜ ᱠᱚᱲᱟᱢ ᱢᱮᱱᱫᱚ ᱫᱤᱥᱚᱢ ᱟᱭᱳ ᱠᱚᱲᱟᱢ ᱨᱮᱭᱟᱜ ᱢᱟᱭᱟᱢ᱾ ᱵᱟᱹᱭᱨᱤ ᱠᱚᱫᱚ ᱚᱱᱟ ᱜᱮᱠᱚ ᱪᱮᱯᱮᱡ ᱤᱫᱤ ᱡᱚᱝ ᱠᱟᱱᱟ᱾ ᱥᱟᱱᱟ ᱦᱮᱡ ᱟᱫᱮᱭᱟ ᱩᱱᱠᱩ ᱵᱟᱹᱭᱨᱤ ᱠᱚ ᱞᱟᱜᱟ ᱨᱩᱣᱟᱹᱲ ᱠᱚ ᱞᱟᱹᱜᱤᱫ᱾ ᱵᱟᱹᱭᱨᱤ ᱠᱚᱫᱚᱭ ᱞᱟᱜᱟ ᱯᱟᱨᱚᱢ ᱠᱚᱣᱟ ᱩᱥᱩᱞ ᱵᱩᱨᱩ ᱟᱨ ᱫᱚᱨᱭᱟ ᱢᱩᱪᱟᱹᱫ ᱫᱷᱟᱹᱵᱤᱡ, ᱟᱨ ᱟᱡ ᱫᱚ ᱠᱚᱲᱟᱢ ᱢᱟᱭᱟᱢ ᱛᱮ ᱪᱮᱯᱮᱡ ᱪᱮᱯᱮᱡ ᱛᱮᱭ ᱦᱟᱨᱟᱜ ᱜᱮᱭᱟ᱾ ᱤᱱᱟᱹ ᱛᱟᱭᱚᱢ, ᱥᱟᱱᱟ ᱚᱱᱚᱬᱦᱮ ᱨᱮ ᱚᱱᱚᱬᱦᱤᱭᱟᱹᱣᱟᱜ ᱥᱟᱱᱟ ᱚᱞ ᱥᱚᱫᱚᱨ ᱢᱮ᱾ ᱛᱮᱞᱟ, ᱢᱟᱹᱱᱢᱤ ᱡᱤᱭᱚᱱ ᱨᱮ ᱟᱹᱰᱤ ᱞᱮᱠᱟᱱ ᱥᱟᱱᱟ ᱢᱮᱱᱟᱜᱼᱟ᱾ ᱱᱚᱰᱮ ᱚᱱᱚᱬᱦᱤᱭᱟᱹ ᱟᱜ ᱥᱟᱱᱟ ᱫᱚ ᱵᱟᱹᱭᱨᱤ ᱠᱚᱴᱷᱮᱱ ᱠᱷᱚᱱ ᱡᱟᱱᱟᱢ ᱫᱤᱥᱚᱢ ᱨᱩᱠᱷᱤᱭᱟᱹ ᱫᱚᱦᱚ ᱥᱟᱱᱟ᱾ ᱚᱱᱟ ᱠᱷᱟᱹᱛᱤᱨ ᱟᱨᱦᱚᱸ ᱥᱟᱱᱟ ᱛᱟᱭ ᱫᱚ ᱩᱥᱩᱞ ᱵᱩᱨᱩ ᱟᱨ ᱞᱮᱞᱮᱸᱜᱮᱫ ᱫᱚᱨᱭᱟ ᱯᱟᱨᱚᱢ ᱢᱩᱪᱟᱹᱫ ᱦᱟᱹᱵᱤᱡ ᱞᱟᱜᱟ ᱯᱟᱨᱚᱢ ᱥᱟᱱᱟ᱾ ᱚᱱᱚᱬᱦᱤᱭᱟᱹ ᱟᱨᱦᱚᱸ ᱥᱟᱱᱟ ᱫᱚ ᱦᱮᱡ ᱟᱭ ᱠᱟᱱ ᱜᱮᱭᱟ, ᱵᱟᱹᱭᱨᱤ ᱛᱟᱞᱟᱛᱮ ᱥᱮᱱᱚᱜ ᱥᱟᱱᱟ, ᱞᱟᱹᱲᱦᱟᱹᱭ ᱴᱟᱺᱰᱤ ᱛᱮ ᱥᱮᱱᱚᱜ ᱥᱟᱱᱟ ᱢᱮᱱᱛᱮᱭᱟᱜ᱾ ᱚᱱᱟᱛᱮ ᱫᱷᱩᱛᱤ ᱞᱟᱹᱜᱤᱫ ᱟᱨ ᱫᱟᱹᱲᱦᱤ ᱞᱟᱹᱜᱤᱫ ᱥᱟᱱᱟᱭᱮ ᱠᱟᱱᱟ᱾ ᱡᱟᱦᱮᱨ ᱟᱭᱳ ᱞᱤᱴᱟᱹ ᱢᱚᱬᱮ ᱠᱚᱴᱷᱮᱱ ᱫᱤᱞ ᱫᱟᱲᱮ ᱥᱚᱦᱚᱫ ᱧᱟᱢ ᱟᱥᱟ ᱦᱚᱸ ᱥᱟᱱᱟ ᱜᱮᱛᱟᱭ᱾ ᱟᱭᱳ ᱴᱷᱮᱱ ᱛᱷᱩᱢ ᱦᱚᱸ ᱥᱟᱱᱟᱭᱮ ᱠᱟᱱᱟ᱾ ᱟᱭᱳᱣᱟᱜ ᱥᱟᱨ ᱠᱟᱹᱯᱤ ᱛᱟᱲᱣᱟᱨᱤ ᱟᱭᱳ ᱴᱷᱮᱱ ᱠᱷᱚᱭᱮᱫᱟᱭ, ᱚᱱᱟ ᱦᱚᱸ ᱥᱟᱱᱟ ᱜᱮ᱾ ᱚᱱᱚᱬᱦᱤᱭᱟᱹ ᱫᱚ ᱮᱠᱮᱱ ᱥᱟᱱᱟ ᱛᱮᱫ ᱜᱮᱛᱟᱭ, ᱥᱟᱹᱨᱤ ᱞᱟᱹᱜᱤᱫ ᱫᱚ ᱵᱟᱝ ᱜᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱱᱚᱝᱠᱟ ᱜᱮ ᱦᱮᱞᱯᱯᱷᱩᱞ ᱵᱷᱤᱰᱤᱭᱳ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾